ᱥᱟᱶ ᱥᱮᱞᱮᱫ ᱡᱚᱦᱟᱨ, ᱤᱧ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱛᱮᱦᱮᱧ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, ᱛᱮᱦᱮᱧ ᱫᱚ ᱦᱩᱭᱩᱜ ᱠᱟᱱ ᱟᱥᱟᱲ ᱵᱚᱸᱜᱟ ᱠᱩᱱᱟᱹᱢᱤ ᱯᱚᱨ 22 ᱢᱟᱹᱦᱤᱛ, ᱥᱟᱹᱨᱫᱤ ᱢᱟᱦᱟ ᱠᱟᱱ 2025᱾ ᱤᱧ ᱫᱚ ᱥᱟᱨᱱᱟ ᱫᱷᱚᱨᱚᱢ ᱜᱩᱨᱩ, ᱤᱧ ᱫᱚ ᱪᱮᱞᱟ ᱠᱟᱹᱱᱟᱹᱧ, ᱚᱞᱪᱤᱠᱤ ᱛᱮ ᱜᱩᱨᱩ ᱜᱚᱢᱠᱮᱭᱟᱜ ᱤᱧ ᱢᱮᱱᱮᱫ᱾ ᱢᱟ ᱟᱵᱚᱣᱟᱜ ᱫᱷᱚᱨᱚᱢ ᱜᱨᱚᱱᱛᱷᱚ ᱯᱚᱛᱚᱵ ᱫᱚ ᱦᱩᱭᱩᱜ ᱠᱟᱱᱟ ᱥᱟᱨᱱᱟ ᱫᱷᱚᱨᱚᱢ ᱜᱨᱚᱱᱛᱷᱚ ᱯᱚᱛᱚᱵ ᱫᱚ ᱟᱵᱚ ᱥᱟᱱᱛᱟᱲ ᱟᱹᱫᱤᱢ ᱡᱟᱹᱛᱤ ᱠᱷᱮᱨᱣᱟᱲ ᱵᱚᱝᱥᱚ ᱠᱚᱣᱟᱜ ᱫᱷᱚᱨᱚᱢ ᱜᱨᱚᱱᱛᱷᱚ ᱫᱚ, ᱫᱷᱚᱨᱚᱢ ᱯᱚᱛᱚᱵ ᱫᱚ ᱦᱩᱭᱩᱜ ᱠᱟᱱᱟ, ᱥᱟᱨᱱᱟ ᱫᱷᱚᱨᱚᱢ ᱯᱚᱛᱚᱵ ᱫᱚ ᱦᱩᱭᱩᱜ ᱠᱟᱱᱟ ᱦᱤᱛᱟᱹᱞ᱾ ᱟᱨ ᱥᱟᱨᱱᱟ ᱫᱷᱚᱨᱚᱢ ᱜᱩᱨᱩ ᱫᱚ ᱦᱩᱭᱩᱜ ᱠᱟᱱᱟᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱚᱞ ᱜᱩᱨᱩ, ᱩᱱᱤᱜᱮ ᱥᱟᱨᱱᱟ ᱫᱷᱚᱨᱚᱢ ᱜᱩᱨᱩ ᱠᱟᱱᱟᱭ᱾ ᱟᱨ ᱟᱵᱚᱣᱟᱜ ᱥᱟᱨᱱᱟ ᱫᱷᱚᱨᱚᱢ ᱜᱟᱲ ᱫᱚ ᱦᱩᱭᱩᱜ ᱠᱟᱱᱟ ᱡᱟᱦᱮᱨ ᱜᱟᱲ᱾ ᱥᱟᱨᱱᱟ ᱫᱷᱚᱨᱚᱢ ᱥᱛᱷᱟᱱ ᱫᱚ ᱡᱟᱦᱮᱨ ᱛᱷᱟᱱ ᱠᱟᱱ ᱛᱟᱵᱚᱱᱟ᱾ ᱚᱞᱪᱤᱠᱤ ᱛᱮᱵᱚᱱ ᱞᱟᱹᱭᱮᱫ ᱛᱟᱵᱚᱱᱟ, ᱚᱞᱪᱤᱠᱤ ᱛᱮ᱾ ᱛᱮᱦᱮᱧ ᱥᱟᱨᱱᱟ ᱫᱷᱚᱨᱚᱢ ᱦᱤᱛᱟᱹᱞ ᱠᱷᱚᱱᱟᱜ ᱤᱧ ᱞᱟᱹᱭᱮᱫ ᱛᱟᱵᱚᱱᱟ᱾ ᱮᱸᱜᱟᱧ ᱠᱚ ᱟᱯᱟᱧ ᱠᱚ ᱡᱟᱦᱟᱸ ᱠᱚᱨᱮ ᱮᱛᱚᱢ ᱠᱚ ᱧᱮᱞ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ, ᱞᱟᱹᱭᱮᱫ ᱛᱟᱵᱚᱱᱟ ᱚᱞᱪᱤᱠᱤ ᱛᱮ᱾ ᱛᱷᱩᱢ ᱟᱱ ᱯᱮ ᱢᱮᱱ ᱟᱛᱮ ᱟᱢ ᱦᱚᱸᱢ ᱛᱷᱩᱢ ᱛᱷᱟᱯᱚ ᱟᱫ ᱠᱚ᱾ ᱦᱟᱸᱥ ᱦᱟᱸᱥᱞᱤ ᱠᱤᱱ ᱫᱚ ᱟᱢ ᱠᱤᱱ ᱜᱚᱰ ᱡᱚᱦᱟᱨ ᱟᱫ ᱢᱮ᱾ ᱥᱟᱨᱱᱟ ᱫᱷᱚᱨᱚᱢ ᱦᱤᱛᱞᱮ, ᱢᱟᱨᱟᱝ ᱵᱩᱨᱩ ᱦᱤᱨᱞᱮ, ᱜᱩᱨᱩ ᱜᱚᱢᱠᱮ ᱦᱤᱛᱞᱮ᱾ ᱤᱧ ᱯᱨᱚᱪᱟᱨᱮᱫ ᱛᱟᱵᱚᱱᱟ᱾ ᱟᱨ ᱤᱧᱟᱹᱜ ᱠᱚᱱᱴᱟᱠᱴ ᱱᱚᱢᱵᱚᱨ 7363039995᱾ ᱤᱧ ᱞᱟᱹᱭ ᱠᱮᱫ ᱛᱟᱵᱚᱱᱟ ᱚᱞᱪᱤᱠᱤ ᱨᱮᱜᱮ ᱥᱟᱱᱟᱢᱟᱜ ᱢᱮᱱᱟᱜ ᱡᱩᱠᱛᱤ ᱵᱩᱫᱽᱫᱷᱤ᱾ ᱢᱟ ᱟᱵᱚ ᱡᱟᱦᱮᱨ ᱵᱚᱸᱜᱟ ᱟᱹᱫᱤᱢ ᱡᱟᱹᱛᱤ ᱠᱷᱮᱨᱣᱟᱲ ᱵᱚᱝᱥᱚ, ᱡᱟᱦᱮᱨ ᱵᱚᱸᱜᱟ ᱥᱟᱱᱛᱟᱲ, ᱟᱵᱚ ᱫᱚ ᱥᱟᱨᱱᱟ ᱧᱩᱛᱩᱢ ᱫᱷᱚᱨᱚᱢ ᱛᱟᱵᱚᱱ᱾ ᱥᱟᱨ ᱛᱮ ᱥᱟᱹᱜᱩᱱ ᱟᱠᱟᱱ, ᱚᱱᱟ ᱠᱷᱟᱹᱛᱤᱨ ᱥᱟᱨᱱᱟ ᱫᱷᱚᱨᱚᱢ᱾ ᱢᱟ ᱮᱸᱜᱟᱧ ᱠᱚ ᱟᱯᱟᱧ ᱠᱚ ᱡᱟᱦᱟᱸ ᱠᱚᱨᱮ ᱮᱛᱚᱢ ᱠᱚᱧ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱮᱸᱜᱟᱧ ᱠᱚ ᱟᱯᱟᱧ ᱠᱚ ᱥᱟᱶ ᱥᱮᱞᱮᱫ ᱡᱚᱦᱟᱨ᱾